ᱱᱚᱛᱮᱱᱟᱜ ᱞᱩᱜᱽᱲᱤ ᱦᱟᱹᱨᱩᱵ ᱠᱮᱜᱼᱟ ᱥᱮ ᱱᱤᱛᱚᱜ, ᱟᱨ ᱱᱚᱜᱼᱚᱭ ᱱᱚᱛᱮ ᱫᱟᱨᱮ ᱠᱚᱫᱚ ᱯᱩᱨᱟᱹ ᱨᱚᱦᱚᱲ ᱪᱟᱵᱟ ᱟᱠᱟᱱᱟ ᱦᱮᱸ ᱥᱮ, ᱱᱚᱣᱟ ᱦᱚᱸ ᱯᱩᱨᱟᱹ ᱨᱚᱦᱚᱲ ᱱᱚᱛᱮ ᱨᱮ ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱛᱟᱨᱮ ᱥᱟᱠᱟᱢ ᱧᱮᱞ ᱯᱮ ᱪᱮᱫ ᱞᱮᱠᱟ ᱧᱮᱞᱚᱜ ᱠᱟᱱᱟ, ᱯᱩᱨᱟᱹ ᱯᱟᱹᱱᱰ ᱱᱚᱜᱼᱚᱭ ᱥᱟᱠᱟᱢ ᱯᱩᱨᱟᱹ ᱤᱭᱟᱹ ᱪᱟᱵᱟᱭᱮᱱᱟ᱾ ᱟᱨ ᱦᱚᱞᱟᱭ ᱫᱟᱜ ᱠᱮᱫ ᱛᱮ ᱥᱮ ᱟᱨ ᱦᱮᱡ ᱛᱚᱨᱟ ᱫᱟᱜ ᱫᱩᱞᱟᱜ ᱛᱮ ᱠᱟᱹᱴᱤᱡ ᱤᱭᱟᱹ ᱫᱷᱟᱨᱟ ᱮᱱᱟ᱾ ᱱᱚᱜᱼᱚᱭ ᱧᱩᱨ ᱮᱱ, ᱱᱚᱣᱟ ᱱᱚᱰᱮ ᱛᱟᱦᱮᱸ ᱠᱟᱱᱟ, ᱧᱩᱨ ᱮᱱᱟ ᱦᱮᱸ ᱥᱮ᱾ ᱱᱚᱛᱮᱱᱟᱜ ᱜᱩᱞᱟᱹᱵ ᱦᱚᱸ ᱯᱩᱨᱟᱹ ᱨᱚᱦᱚᱲ ᱪᱟᱵᱟ ᱟᱠᱟᱱᱟ᱾ ᱱᱚᱜᱼᱚᱭ ᱱᱤᱛᱚᱜ ᱫᱟᱜ ᱤᱭᱟᱹ ᱵᱟᱡᱟᱜ ᱠᱟᱱᱛᱮ ᱥᱟᱜᱮᱱᱚᱜ ᱠᱟᱱᱟ ᱱᱚᱣᱟ ᱠᱚ ᱱᱚᱜᱼᱚᱭ ᱯᱩᱨᱟᱹ᱾ ᱟᱨ ᱛᱚ ᱦᱚᱲ ᱵᱟᱢ ᱛᱟᱦᱮᱱ ᱠᱷᱟᱱ ᱱᱚᱜᱼᱚ ᱱᱚᱝᱠᱟ ᱫᱟᱨᱮ ᱠᱚᱫᱚ ᱯᱩᱨᱟᱹ ᱚᱱᱛᱮ ᱜᱚᱭᱴᱷᱟ ᱠᱚ ᱯᱩᱨᱟᱹ ᱛᱟᱞᱮ ᱞᱚᱦᱚᱫ ᱪᱟᱵᱟᱭᱮᱱᱟ᱾ ᱱᱚᱛᱮ ᱱᱚᱜᱼᱚᱭ ᱯᱩᱨᱟᱹ ᱞᱚᱦᱚᱫ ᱮᱱᱟ᱾ ᱱᱚᱣᱟ ᱵᱚᱨᱟ ᱵᱟᱦᱨᱮ ᱨᱮᱜᱮ ᱞᱮ ᱫᱚᱦᱚ ᱞᱮᱫᱼᱟ ᱛᱟᱦᱮᱸ ᱥᱮ, ᱵᱟᱵᱟ ᱫᱚ ᱵᱟᱭ ᱟᱫᱮᱨ ᱞᱮᱫᱼᱟ ᱚᱱᱟ ᱞᱟᱹᱜᱤᱫ᱾ ᱪᱚᱞ ᱱᱚᱣᱟᱧ ᱤᱫᱤ ᱞᱮᱜᱮ, ᱟᱹᱰᱤ ᱥᱚᱠᱛᱚ ᱵᱷᱟᱥᱚᱱ ᱦᱮᱡ᱾ ᱥᱟᱱᱟᱢ ᱠᱚᱜᱮ ᱡᱚᱦᱟᱨ᱾ ᱟᱨ ᱱᱤᱛᱚᱜ ᱦᱮᱸᱥᱮ ᱤᱵᱷᱤᱱᱤᱝ ᱴᱟᱭᱤᱢ, ᱠᱟᱨᱤᱵ 4:30 ᱵᱟᱡᱟᱜ ᱠᱟᱱᱟ ᱟᱨ ᱥᱤᱛᱩᱝ ᱫᱚ ᱵᱟᱹᱱᱩᱜ ᱟᱱᱟ, ᱨᱤᱢᱤᱞ ᱟᱠᱟᱫᱼᱟᱭ ᱱᱤᱛᱚᱜ ᱦᱮᱸᱥᱮ᱾ ᱟᱨ ᱤᱧ ᱱᱚᱛᱮ ᱨᱤᱧ ᱫᱩᱲᱩᱵ ᱟᱠᱟᱱᱟ ᱱᱚᱜᱼᱚᱭ ᱛᱟᱹᱨᱤᱡ ᱢᱟᱱᱤ ᱯᱞᱟᱱᱴ ᱥᱩᱨ ᱨᱮ᱾ ᱟᱨ ᱱᱚᱣᱟ ᱯᱩᱨᱟᱹ ᱱᱚᱰᱮ ᱫᱟᱨᱮ ᱨᱮ ᱦᱮᱸᱥᱮ ᱟᱹᱰᱤ ᱥᱮᱬᱟᱭᱮᱱᱟ, ᱢᱟᱱᱮ ᱱᱤᱱᱟᱹᱜ ᱦᱚᱯᱚᱱ ᱛᱟᱦᱮᱸ ᱠᱟᱱᱟ, ᱛᱟᱭ ᱱᱤᱱᱟᱹᱜ ᱛᱟᱦᱟᱱ ᱪᱮᱛᱟᱱ ᱪᱟᱞᱟᱜ ᱠᱟᱱᱟ ᱛᱟᱹᱨᱤᱡ᱾ ᱟᱨ ᱚᱸᱰᱮ ᱥᱩᱛᱟᱹᱢ ᱛᱚᱞ ᱟᱠᱟᱫᱼᱟᱭ, ᱛᱚ ᱪᱮᱛᱟᱱ ᱪᱟᱞᱟᱜ ᱠᱟᱱᱟ ᱥᱮ᱾ ᱟᱨ ᱟᱞᱮ ᱦᱮᱡ ᱮᱱᱟᱞᱮ ᱦᱚᱞᱟ ᱵᱟᱝ 3 ᱫᱤᱱ ᱜᱟᱱ ᱦᱩᱭᱱᱟ ᱥᱮ ᱦᱮᱡ ᱠᱟᱛᱮ᱾ ᱟᱨ 3 ᱫᱤᱱ ᱤᱧ ᱵᱞᱚᱜ ᱩᱱᱟᱹᱜ ᱵᱟᱹᱧ ᱠᱚᱨᱟᱣ ᱟᱠᱟᱫᱼᱟ ᱥᱮ, ᱟᱹᱰᱤᱜᱟᱱ ᱢᱮᱢᱳᱨᱤ ᱯᱩᱨᱟᱹ ᱯᱷᱩᱞ ᱛᱟᱦᱮᱸ ᱠᱟᱱᱟ᱾ ᱟᱨ ᱢᱟᱲᱟᱝ ᱵᱷᱤᱰᱤᱭᱳ ᱠᱚ ᱱᱤᱛᱚᱜ ᱟᱯᱞᱳᱰ ᱦᱩᱭᱩᱜ ᱠᱟᱱᱟ ᱚᱱᱟ ᱠᱚ᱾ ᱟᱨ ᱫᱤᱥᱚᱢ ᱥᱮᱫ ᱨᱮᱫᱚ ᱮᱠᱪᱩᱭᱮᱞᱤ ᱪᱤᱠᱟᱹ ᱥᱮ ᱚᱱᱛᱮ ᱨᱮ ᱴᱟᱣᱟᱨ ᱵᱟᱝ ᱧᱟᱢᱟ ᱦᱮᱸ ᱥᱮ, ᱛᱚ ᱚᱱᱟ ᱟᱯᱞᱳᱰ ᱦᱚᱸ ᱵᱟᱝ᱾ ᱟᱨ ᱵᱩᱨᱩ ᱥᱮᱫ ᱪᱟᱞᱟᱣ ᱠᱟᱛᱮ ᱤᱧ ᱟᱯᱞᱳᱰ ᱜᱮ ᱞᱟᱹᱭ ᱛᱟᱦᱮᱸᱫ, ᱛᱚ ᱟᱹᱰᱤ ᱵᱮᱥ MB ᱡᱚᱢᱮᱫᱼᱟᱭ ᱛᱟᱦᱮᱸᱫ, ᱚᱱᱟ ᱟᱹᱰᱤ ᱵᱮᱥ MB ᱪᱟᱵᱟᱜ ᱠᱟᱱᱟ, ᱛᱚ ᱮᱱᱛᱮ ᱨᱮᱦᱚᱸ ᱵᱟᱝ ᱜᱟᱱᱚᱜ ᱠᱟᱱᱟ ᱦᱮᱸ ᱥᱮ᱾ ᱟᱫᱷᱟ ᱟᱯᱞᱳᱰᱚᱜ ᱠᱟᱱᱟ, ᱯᱷᱤᱨ ᱢᱟᱭᱱᱟᱥ ᱨᱮᱜᱮ ᱛᱟᱦᱮᱱ ᱠᱟᱱᱟ, ᱛᱚ ᱚᱱᱠᱟ ᱵᱟᱹᱧ ᱤᱭᱟᱹ ᱞᱮᱫᱼᱟ ᱥᱮ᱾ ᱮᱠ ᱫᱤᱱ ᱜᱮ ᱠᱚᱨᱟᱣ ᱤᱧ ᱛᱟᱦᱮᱸᱫ, ᱵᱟᱭ ᱜᱟᱱᱚᱜ ᱠᱟᱱ ᱛᱚ ᱱᱚᱰᱮ ᱦᱮᱡ ᱠᱟᱛᱮ ᱜᱮ ᱟᱯᱞᱳᱰ, ᱚᱱᱟ ᱢᱟ ᱵᱷᱤᱰᱤᱭᱳ ᱠᱚ ᱟᱯᱞᱳᱰ ᱤᱧ᱾ ᱩᱥᱠᱮ ᱵᱟᱫ ᱟᱨ 3 ᱫᱤᱱ ᱯᱚᱨᱮ ᱱᱚᱜᱼᱚᱭ ᱤᱧ ᱵᱞᱚᱜ ᱵᱷᱤᱰᱤᱭᱳ ᱥᱴᱟᱨᱴ ᱮᱫᱼᱟ ᱥᱮ᱾ ᱟᱨ 3 ᱫᱤᱱ ᱯᱚᱨ ᱪᱮᱫ ᱡᱟᱹᱯᱩᱫ ᱟᱨ ᱡᱟᱹᱯᱩᱫ ᱨᱮᱜᱮ ᱫᱟᱜᱮᱜᱼᱟᱭ ᱢᱤᱫ ᱰᱚᱸᱰᱮ ᱜᱮ᱾ ᱛᱮᱦᱮᱧ ᱦᱚᱸ ᱨᱤᱢᱤᱞ ᱟᱠᱟᱫ, ᱛᱮᱦᱮᱧ ᱦᱚᱸ ᱥᱮᱛᱟᱜ ᱫᱚ ᱫᱟᱜ ᱠᱮᱜᱼᱟ, ᱟᱫᱚ ᱱᱤᱛᱚᱜ ᱫᱚ ᱫᱟᱜ ᱫᱚ ᱵᱟᱭ ᱫᱟᱜ ᱟᱠᱟᱫᱼᱟ ᱥᱮ, ᱨᱤᱢᱤᱞ ᱫᱚ ᱨᱤᱢᱤᱞ ᱮᱫᱼᱟᱭ ᱥᱮ᱾ ᱦᱟᱞᱠᱟ ᱥᱟ ᱛᱟᱦᱮᱸᱫ ᱥᱮᱛᱟᱜ ᱥᱮᱛᱟᱜ ᱧᱩᱨᱮᱜᱼᱟ ᱛᱟᱦᱮᱸᱫ, ᱟᱨ ᱩᱥᱠᱮ ᱵᱟᱫ ᱱᱤᱛᱚᱜ ᱫᱚ ᱵᱟᱭ ᱧᱩᱨ, ᱨᱤᱢᱤᱞ ᱟᱠᱟᱫ ᱜᱚᱴᱟ ᱜᱮ᱾ ᱦᱟᱞᱠᱟ ᱥᱟ ᱥᱤᱛᱩᱝ ᱨᱮ ᱵᱤᱪ ᱨᱮ ᱟᱨᱦᱚᱸ ᱨᱤᱢᱤᱞ ᱟᱠᱟᱫ᱾ ᱟᱨ ᱛᱮᱦᱮᱧ ᱫᱚ ᱞᱩᱜᱽᱲᱤ ᱠᱚᱧ ᱥᱟᱯᱷᱟ ᱟᱠᱟᱫ, ᱛᱚ ᱚᱱᱟ ᱠᱚ ᱱᱤᱛᱚᱜ ᱤᱫᱤ ᱦᱩᱭᱩᱜ ᱠᱟᱱᱟ᱾ ᱟᱨ ᱫᱤᱥᱚᱢ ᱥᱮᱫ ᱠᱷᱚᱱ ᱦᱮᱡ ᱠᱟᱛᱮ ᱪᱮᱫ ᱞᱮᱠᱟᱧ ᱜᱟᱛᱮ ᱠᱚ ᱥᱮ, ᱛᱚ ᱩᱥᱠᱮ ᱵᱟᱫ ᱟᱡ ᱦᱚᱸ ᱠᱟᱹᱴᱤᱡ ᱰᱮᱢᱮᱡᱽ ᱧᱚᱜ ᱮᱱᱟ ᱚᱱᱛᱮᱱᱟᱜ ᱫᱟᱜ ᱤᱭᱟᱹᱛᱮ, ᱟᱨ ᱟᱨᱦᱚᱸ ᱪᱮᱫ ᱠᱚᱪᱚ ᱢᱮᱥᱟᱜ ᱜᱮᱭᱟ ᱦᱟᱱᱟ ᱱᱟᱣᱟ ᱦᱮᱸ ᱥᱮ᱾ ᱵᱩᱞᱩᱝ ᱠᱚ, ᱢᱟᱹᱨᱤᱪ ᱠᱚ, ᱪᱮᱫ ᱵᱚᱱ ᱢᱮᱱᱟ ᱥᱮ᱾ ᱛᱚ ᱪᱷᱚᱲᱚ, ᱚᱱᱟ ᱫᱚ ᱠᱟᱛᱷᱟ ᱨᱮᱱᱟᱜ ᱠᱟᱛᱷᱟ ᱛᱟᱦᱮᱱ ᱜᱮᱭᱟ ᱥᱮ᱾ ᱛᱚ ᱟᱨ ᱪᱮᱫ, ᱪᱚᱞᱚ ᱱᱤᱛᱚᱜ ᱱᱚᱣᱟ ᱞᱩᱜᱽᱲᱤ ᱠᱚ ᱤᱫᱤ ᱞᱟᱹᱜᱤᱫ ᱟᱨ ᱟᱭ ᱫᱚ ᱜᱤᱛᱤᱡ ᱟᱠᱟᱱ ᱜᱮᱭᱟ ᱛᱷᱚᱲᱟ ᱥᱮ, ᱰᱮᱢᱮᱡᱽ ᱧᱚᱜ ᱟᱠᱟᱱᱟᱭ ᱚᱱᱟ ᱞᱟᱹᱜᱤᱫ ᱦᱮᱸ ᱥᱮ᱾ ᱟᱨ ᱪᱮᱫ, ᱱᱤᱛᱚᱜ ᱤᱵᱷᱤᱱᱤᱝ ᱴᱟᱭᱤᱢ ᱨᱮ ᱪᱚᱞᱚ ᱠᱟᱹᱴᱤᱡ ᱟᱯᱮ ᱥᱟᱞᱟᱜ ᱨᱚᱯᱚᱲ ᱧᱚᱜᱚᱜ ᱟᱹᱧ᱾ ᱯᱮ ᱫᱤᱱ ᱦᱩᱭᱱᱟ ᱵᱞᱚᱜ ᱵᱷᱤᱰᱤᱭᱳ ᱠᱚ ᱵᱟᱹᱧ ᱠᱚᱨᱟᱣ ᱟᱠᱟᱫ ᱛᱟᱦᱮᱱᱟ, ᱛᱚ ᱚᱱᱟ ᱞᱟᱹᱜᱤᱫ ᱪᱚᱞᱚ ᱱᱤᱛᱚᱜ ᱫᱚ ᱥᱤᱛᱩᱝ ᱱᱚᱜᱼᱚᱭ ᱛᱟᱹᱨᱤᱡ ᱱᱚᱜᱼᱚ ᱱᱚᱣᱟ ᱞᱩᱜᱽᱲᱤ ᱠᱚ ᱥᱟᱯᱷᱟ ᱟᱠᱟᱫ ᱟᱹᱧ ᱥᱮ᱾ ᱱᱚᱣᱟ ᱥᱟᱹᱲᱤ ᱦᱚᱨᱚᱜ ᱞᱮᱫ ᱛᱟᱦᱮᱸᱫ, ᱥᱚᱨᱤ, ᱱᱚᱣᱟ ᱫᱚ ᱟᱭᱳ ᱦᱚᱨᱚᱜ ᱞᱟᱭ, ᱟᱨ ᱱᱚᱣᱟ ᱫᱚ ᱛᱟᱦᱮᱸᱫ ᱤᱧ ᱦᱚᱨᱚᱜ ᱞᱮᱫ᱾ ᱱᱚᱣᱟ ᱥᱟᱹᱲᱤ ᱫᱚ ᱤᱧ ᱯᱮ ᱯᱩᱱ ᱫᱷᱟᱣ ᱯᱟᱞᱮ ᱦᱚᱨᱚᱜ ᱠᱮᱜ ᱟᱹᱧ ᱦᱮᱸ ᱥᱮ, ᱟᱹᱰᱤ ᱫᱤᱱ ᱦᱚᱨᱚᱜ ᱠᱮᱜ ᱟᱹᱧ ᱱᱚᱣᱟ ᱥᱟᱹᱲᱤ ᱫᱚ᱾ ᱟᱨ ᱱᱚᱝᱠᱟᱱ ᱥᱟᱹᱲᱤ ᱱᱤᱭᱟᱹ ᱫᱷᱟᱣ ᱫᱚ ᱵᱮᱥᱤ ᱚᱠᱚᱭ ᱦᱚᱸ ᱵᱟᱠᱚ ᱦᱚᱨᱚᱜ ᱟᱠᱟᱫ, ᱟᱹᱰᱤ ᱠᱚᱢ ᱠᱚ ᱦᱚᱨᱚᱜ ᱞᱟᱜᱼᱟ ᱥᱮ ᱢᱤᱫ ᱵᱟᱨ ᱦᱚᱲ ᱜᱮ᱾ ᱱᱮᱛᱟᱨ ᱢᱟ ᱩᱱᱟᱹᱜ ᱱᱟᱣᱟ ᱱᱟᱣᱟ ᱚᱰᱚᱠᱚᱜ ᱠᱟᱱᱟ ᱥᱮ, ᱛᱚ ᱚᱱᱟ ᱱᱟᱣᱟ ᱱᱟᱣᱟᱱᱟᱜ ᱠᱚᱜᱮ ᱪᱤᱠᱟᱹᱜ ᱠᱟᱱ ᱪᱚ, ᱯᱩᱨᱟᱹ ᱫᱷᱩᱸᱫᱽᱞᱟᱹ ᱜᱮ ᱧᱮᱞᱚᱜ ᱠᱟᱱᱟ᱾ ᱱᱟᱣᱟᱱᱟᱜ ᱠᱚᱜᱮ ᱦᱚᱨᱚᱜ᱾ ᱟᱨ ᱪᱤᱠᱟᱹᱢ ᱢᱮᱛᱟᱜᱼᱟ, ᱥᱟᱞᱠᱮ ᱥᱟᱞ ᱛᱤᱱᱟᱹᱜ ᱥᱟᱹᱲᱤ ᱦᱟᱛᱟᱣ ᱢᱮᱥᱮ, ᱯᱮᱨᱮᱡ ᱪᱟᱵᱟᱜᱼᱟ, ᱦᱚᱨᱚᱜ ᱜᱮ ᱵᱟᱝ ᱜᱟᱱᱚᱜᱼᱟ᱾ ᱛᱚ ᱚᱱᱟ ᱞᱟᱹᱜᱤᱫ ᱱᱤᱭᱟᱹ ᱫᱷᱟᱣ ᱫᱚ ᱵᱟᱝ ᱦᱟᱛᱟᱣ ᱦᱩᱭ ᱟᱠᱟᱱᱟ᱾ ᱟᱨ ᱱᱚᱜᱼᱚ ᱱᱚᱣᱟ ᱞᱟᱹᱭᱟᱠᱚ ᱯᱩᱸᱰᱟᱜ ᱥᱟᱹᱲᱤ ᱫᱚ ᱢᱮᱱᱟ ᱠᱚ ᱥᱮ, ᱱᱚᱝᱠᱟᱱᱟᱜ ᱥᱟᱹᱲᱤ ᱫᱚ ᱢᱮᱱᱟ ᱠᱚ ᱥᱮ ᱵᱚᱸᱜᱟ ᱵᱩᱨᱩ ᱠᱚ ᱫᱚᱢᱮ ᱠᱩᱥᱤᱭᱟᱜᱼᱟ ᱠᱚ᱾ ᱯᱩᱸᱰ ᱟᱨ ᱟᱨᱟᱜ ᱯᱟᱹᱲᱞᱟᱹᱠ ᱠᱷᱟᱱ ᱫᱚ ᱥᱮᱫᱟᱭ ᱦᱚᱸ ᱱᱚᱝᱠᱟ ᱯᱩᱸᱰ ᱟᱨ ᱟᱨᱟᱜ ᱯᱟᱹᱲᱞᱟᱹᱠ ᱜᱮ ᱫᱚᱢᱮ ᱦᱚᱨᱚᱜ ᱟᱠᱚ ᱛᱟᱦᱮᱸᱫ ᱥᱮ, ᱢᱚᱛᱞᱚᱵ ᱵᱚᱸᱜᱟ ᱵᱩᱨᱩ ᱟᱥᱛᱷᱟᱱ ᱴᱷᱮᱱ ᱫᱚ ᱱᱚᱝᱠᱟᱱ ᱯᱩᱸᱰ ᱟᱨ ᱟᱨᱟᱜ ᱯᱟᱹᱲᱞᱟᱹᱠ ᱦᱚᱨᱚᱜ ᱠᱟᱛᱮ ᱪᱟᱞᱟᱜ ᱟᱠᱚ ᱛᱟᱦᱮᱸᱫ ᱥᱚᱛᱮ ᱡᱩᱜᱽ ᱨᱮᱦᱚᱸ᱾ ᱟᱨ ᱞᱟᱹᱭᱟᱠᱚ ᱥᱚᱛᱮ ᱡᱩᱜᱽ ᱨᱮ ᱢᱮᱱᱟ ᱠᱚ ᱯᱩᱸᱰ ᱟᱨᱟᱜ ᱯᱟᱹᱲᱞᱟᱹᱠ ᱦᱚᱨᱚᱜ ᱠᱟᱛᱮ ᱪᱟᱞᱟᱜ ᱠᱟᱱᱟ ᱵᱚᱸᱜᱟ ᱵᱩᱨᱩ᱾ ᱛᱚ ᱩᱱ ᱥᱚᱢᱚᱭ ᱠᱟᱛᱷᱟ ᱢᱮᱱᱟ ᱠᱚ, ᱡᱟᱦᱟᱸ ᱛᱤᱥ ᱠᱚᱨᱮ ᱵᱟᱝ ᱦᱩᱭᱩᱜᱼᱟ ᱥᱮ, ᱛᱚᱠᱷᱚᱱ ᱠᱚ ᱵᱚᱸᱜᱟ ᱵᱩᱨᱩ ᱠᱚᱦᱚᱸ ᱥᱟᱯᱳᱨᱴ ᱮᱢᱚᱜ ᱟᱠᱚ ᱛᱟᱦᱮᱸ ᱥᱮ, ᱡᱮᱥᱮ ᱞᱩᱜᱽᱲᱤ ᱞᱟᱯᱚ ᱡᱟᱦᱟᱱ ᱥᱮᱬᱟ ᱥᱮᱬᱟ ᱠᱟᱹᱢᱤ ᱠᱚᱨᱮ ᱵᱷᱟᱸᱰᱟᱱ ᱠᱚ, ᱛᱚ ᱟᱢ ᱥᱟᱯᱳᱨᱴ ᱮᱢᱟᱢᱟ ᱠᱚ᱾ ᱛᱚ ᱥᱮᱫᱟᱭ ᱟᱭᱳ ᱛᱚ ᱯᱟᱲᱦᱟᱭᱟᱠᱚ, ᱫᱟᱫᱟ ᱦᱟᱲᱟᱢ ᱫᱟᱹᱭ ᱵᱩᱰᱷᱤ ᱠᱚ ᱯᱟᱲᱦᱟᱭᱟᱠᱚ ᱛᱟᱦᱮᱸ, ᱟᱸᱡᱚᱢ ᱟᱠᱟᱫ ᱠᱚᱣᱟᱹᱧ᱾ ᱛᱚ ᱟᱞᱮ ᱨᱮᱱ ᱠᱚᱫᱚ ᱵᱟᱹᱱᱩᱜ ᱠᱚᱣᱟ, ᱛᱚ ᱟᱨᱦᱚᱸ ᱚᱱᱠᱟ ᱜᱮ ᱟᱲᱚᱥ ᱯᱟᱲᱚᱥ ᱠᱚ ᱴᱷᱮᱱᱤᱧ ᱟᱸᱡᱚᱢ ᱟᱠᱟᱫᱼᱟ ᱥᱮ ᱞᱟᱹᱭᱟᱠᱚ᱾ ᱟᱨ ᱛᱚ ᱚᱱᱟ ᱨᱟᱥᱛᱟ ᱨᱮᱫᱚ ᱱᱚᱝᱠᱟ ᱯᱩᱸᱰ ᱟᱨᱟᱜ ᱯᱟᱹᱲᱞᱟᱹᱠ ᱦᱚᱨᱚᱜ ᱠᱟᱛᱮ ᱜᱮ ᱪᱟᱞᱟᱣ ᱫᱚᱨᱠᱟᱨ ᱦᱮᱸ ᱥᱮ᱾ ᱟᱨ ᱱᱤᱭᱟᱹ ᱫᱷᱟᱣ ᱡᱟᱫᱟᱛᱟᱨ ᱱᱚᱝᱠᱟᱱᱟᱜ ᱜᱮ ᱦᱚᱨᱚᱜ ᱟᱠᱟᱫ ᱠᱚ ᱦᱮᱸ ᱥᱮ, ᱧᱮᱞ ᱟᱠᱟᱫ ᱠᱚᱣᱟᱹᱧ᱾ ᱛᱚ ᱟᱹᱰᱤ ᱪᱮᱦᱨᱟ ᱧᱮᱞᱚᱜᱼᱟ ᱠᱚ, ᱧᱮᱞ ᱡᱚᱝ ᱦᱚᱸ ᱪᱮᱦᱨᱟ ᱧᱮᱞᱚᱜᱼᱟ᱾ ᱟᱨ ᱞᱟᱹᱭᱟᱠᱚ ᱥᱮᱫᱟᱭ ᱛᱚ ᱥᱚᱛᱮ ᱡᱩᱜᱽ ᱨᱮᱫᱚ ᱢᱮᱱᱟ ᱠᱚ ᱵᱚᱸᱜᱟ ᱵᱩᱨᱩ ᱦᱚᱸ ᱫᱚᱢᱮ ᱠᱚ ᱠᱩᱥᱤᱜᱼᱟ ᱛᱟᱦᱮᱸ ᱥᱮ᱾ ᱟᱨ ᱥᱮᱫᱟᱭ ᱠᱟᱛᱷᱟ ᱢᱮᱱᱟ ᱠᱚ, ᱚᱱᱠᱟ ᱜᱮ ᱦᱮᱸ ᱥᱮ ᱢᱤᱫ ᱫᱷᱟᱣ ᱢᱮᱱᱟ ᱠᱚ ᱫᱚᱢᱮ ᱨᱮᱸᱜᱮᱡ ᱦᱚᱲ ᱛᱟᱦᱮᱸ ᱠᱟᱱᱟᱭ᱾ ᱛᱚ ᱩᱱ ᱥᱚᱢᱚᱭ ᱪᱮᱫ ᱦᱚᱸ ᱨᱮᱸᱜᱮᱡ ᱦᱚᱲ ᱛᱟᱦᱮᱸ, ᱟᱨ ᱱᱚᱝᱠᱟ ᱜᱮ ᱪᱮᱫ ᱦᱚᱸ ᱵᱟᱯᱞᱟᱜ ᱠᱟᱱᱟᱭ ᱥᱮ ᱛᱟᱦᱮᱸ ᱵᱷᱟᱸᱰᱟᱱᱚᱜ ᱠᱟᱱᱟᱭ, ᱛᱚ ᱩᱱ ᱥᱚᱢᱚᱭ ᱵᱟᱝ ᱦᱩᱭᱩᱜ ᱠᱟᱱᱟ᱾ ᱛᱚ ᱟᱡ ᱵᱚᱸᱜᱟ ᱵᱩᱨᱩ ᱴᱷᱮᱱ ᱪᱟᱞᱟᱣᱮᱱᱟ ᱟᱨ ᱦᱮᱸ ᱠᱚ ᱛᱚ ᱥᱮ ᱠᱚᱭ ᱟᱹᱜᱩ ᱠᱮᱜᱼᱟ ᱟᱨ ᱢᱮᱱᱟ ᱱᱟ ᱡᱚᱠᱷᱚᱱ ᱠᱩᱲᱟᱹᱜ ᱟᱹᱧ ᱛᱚᱠᱷᱚᱱ᱾ ᱟᱨ ᱡᱚᱠᱷᱚᱱ ᱟᱡᱟᱜ ᱠᱟᱹᱢᱤ ᱛᱟᱭ ᱪᱟᱵᱟᱭᱮᱱ, ᱟᱡ ᱠᱩᱲᱟᱹᱣ ᱠᱮᱜᱼᱟᱭ, ᱛᱚᱠᱷᱚᱱ ᱟᱡ ᱤᱫᱤ ᱦᱚᱴᱚ ᱠᱟᱜ ᱱᱟᱭ, ᱦᱮᱸ ᱥᱮ᱾ ᱛᱚ ᱩᱱ ᱡᱚᱠᱷᱚᱱ ᱪᱮᱫ ᱪᱤᱠᱟᱹ ᱠᱮᱜᱼᱟᱭ ᱥᱮ, ᱩᱱᱤ ᱫᱚ ᱪᱮᱫ ᱞᱟᱹᱭᱟᱠᱚ ᱚᱱᱟ, ᱦᱟᱞᱠᱟ ᱥᱟ ᱚᱱᱟ ᱥᱟᱥᱟᱝ ᱯᱟᱞᱮᱱ ᱥᱩᱨ ᱨᱮ ᱫᱚᱦᱚ ᱞᱟᱜᱼᱟᱭ, ᱚᱱᱟ ᱯᱟᱹᱥᱤᱨᱟᱜ ᱱᱟᱭ, ᱦᱮᱸ ᱥᱮ᱾ ᱛᱚ ᱚᱱᱟ ᱥᱟᱥᱟᱝ ᱠᱮᱫᱟᱭ, ᱮᱱᱠᱷᱟᱱ ᱫᱚ ᱡᱚᱠᱷᱚᱱ ᱤᱫᱤ ᱥᱮᱴᱮᱨ ᱠᱟᱜ ᱱᱟᱭ ᱥᱮ, ᱮᱱᱠᱷᱟᱱ ᱛᱚᱠᱷᱚᱱ ᱞᱟᱹᱭ ᱠᱮᱜᱼᱟ ᱠᱚ ᱵᱚᱸᱜᱟ ᱵᱩᱨᱩ ᱠᱤ ᱢᱮᱱᱟᱭ ᱜᱤᱫᱽᱨᱟᱹ ᱤᱡ ᱮᱭᱟ ᱥᱮ ᱤᱡ ᱟᱠᱷᱟᱡ ᱚᱱᱟ ᱥᱟᱹᱲᱤ ᱟᱹᱜᱩ ᱟᱠᱟᱫ, ᱦᱮᱸ ᱥᱮ᱾ ᱛᱚ ᱚᱱᱠᱟᱛᱮ, ᱦᱮᱸ ᱥᱮ, ᱚᱱᱠᱟ ᱠᱚ ᱞᱟᱹᱭᱟ, ᱦᱮᱸ ᱥᱮ, ᱯᱟᱲᱦᱟᱭᱟᱠᱚ᱾ ᱟᱨ ᱚᱱᱟ ᱯᱟᱲᱦᱟᱣ ᱫᱚ ᱢᱟ ᱥᱟᱹᱨᱤ ᱠᱟᱛᱷᱟ ᱠᱟᱱ ᱜᱮᱭᱟ, ᱦᱮᱸ ᱥᱮ᱾ ᱞᱮᱠᱟ ᱦᱩᱲᱩ ᱠᱚ ᱪᱟᱣᱞᱮ ᱠᱚ ᱮᱢᱚᱜ ᱟᱠᱚ ᱥᱮ ᱵᱟᱢ ᱠᱩᱲᱟᱹᱜ ᱡᱚᱠᱷᱚᱡ, ᱦᱮᱸ ᱥᱮ᱾ ᱛᱚ ᱱᱚᱜᱼᱚ ᱱᱚᱝᱠᱟᱱ ᱠᱟᱛᱷᱟ ᱩᱱ ᱠᱷᱚᱡ ᱛᱟᱦᱮᱱ ᱟᱨ ᱱᱤᱛᱚᱜ ᱦᱚᱸ ᱢᱮᱱᱟᱜ ᱠᱚᱜᱮ ᱵᱚᱸᱜᱟ ᱵᱩᱨᱩ ᱛᱟᱵᱚ ᱫᱚ, ᱚᱱᱠᱟ ᱥᱚᱛᱮ ᱡᱩᱜᱽ ᱫᱚ ᱱᱤᱛᱚᱜ ᱫᱚ ᱩᱱᱟᱹᱜ ᱥᱚᱛᱮ ᱫᱚ ᱵᱟᱹᱱᱩᱜ ᱟᱱᱟ, ᱦᱮᱸ ᱥᱮ᱾ ᱟᱨ ᱚᱱᱠᱟ ᱚᱱᱠᱟ ᱡᱟᱭᱜᱟ ᱦᱚᱸ ᱢᱮᱱᱟᱜ ᱜᱮᱭᱟ, ᱱᱤᱛᱚᱜ ᱦᱚᱸ ᱢᱮᱱᱟᱜ ᱜᱮᱭᱟ, ᱦᱮᱸ ᱥᱮ᱾ ᱡᱮᱭᱥᱮ ᱥᱮᱫᱟᱭᱟᱜ ᱠᱟᱛᱷᱟ, ᱥᱮᱫᱟᱭ ᱡᱚᱠᱷᱚᱱ ᱟᱞᱮ ᱦᱩᱰᱤᱧ ᱦᱩᱰᱤᱧ ᱛᱟᱦᱮᱸ ᱞᱮᱱᱟ ᱞᱮ ᱛᱚ ᱩᱱᱠᱩ ᱫᱤᱥᱚᱢ ᱥᱮᱫ ᱟᱸᱡᱚᱢ ᱟᱠᱟᱫ ᱟᱹᱧ ᱥᱮ ᱟᱭᱳ ᱛᱟᱠᱚ ᱯᱟᱲᱦᱟᱭᱟᱠᱚ, ᱢᱮᱱᱟ ᱠᱚ ᱟᱹᱭᱩᱵ ᱮᱱ ᱠᱷᱟᱱ ᱫᱚ ᱫᱚᱝ ᱠᱚ ᱞᱟᱜᱽᱬᱮ ᱠᱚ ᱫᱚᱢᱮ ᱠᱚ ᱮᱱᱮᱡᱼᱟ, ᱫᱚᱢᱮ ᱨᱟᱹᱥᱠᱟᱹ ᱠᱚ ᱵᱩᱡᱟ᱾ ᱞᱮᱠᱤᱱ ᱱᱤᱛᱚᱜ ᱫᱚ ᱚᱱᱠᱟ ᱫᱚ ᱵᱟᱠᱚ ᱮᱱᱮᱡᱼᱟ ᱟᱹᱛᱩ ᱠᱚᱨᱮ ᱦᱚᱸ᱾ ᱛᱚ ᱚᱱᱟ ᱤᱭᱟᱹ ᱠᱚᱫᱚ ᱵᱟᱹᱱᱩᱜ ᱟᱱᱟ ᱥᱮ, ᱛᱚ ᱪᱟᱞᱟᱜ ᱠᱚᱨᱮ ᱦᱚᱸ ᱧᱮᱞᱮᱫ ᱜᱮ ᱥᱮ, ᱛᱚ ᱚᱱᱠᱟ ᱫᱚ ᱱᱤᱛᱚᱜ ᱫᱚ ᱡᱟᱦᱟᱸ ᱯᱟᱨᱟᱵᱽ ᱯᱟᱹᱱᱤ ᱦᱚᱸ ᱡᱟᱦᱟᱸ ᱦᱩᱭᱩᱜᱼᱟ ᱥᱮ ᱵᱟᱦᱟ ᱥᱚᱦᱨᱟᱭ, ᱛᱚ ᱱᱤᱛᱚᱜ ᱫᱚ ᱤᱧ ᱱᱚᱣᱟ ᱠᱚ ᱤᱫᱤ ᱛᱚᱨᱟᱭ ᱥᱮ, ᱚᱠᱟ ᱦᱚᱸ ᱵᱟᱭ ᱨᱚᱦᱚᱲ ᱟᱠᱟᱱᱟ, ᱞᱩᱜᱽᱲᱤ ᱠᱚ ᱵᱟᱭ ᱨᱚᱦᱚᱲ ᱟᱠᱟᱱᱟ, ᱥᱤᱨ ᱢᱚᱥᱚᱢ ᱜᱮ ᱫᱟᱜ ᱪᱟᱣᱮᱫ ᱟᱠᱟᱱᱟ᱾ ᱟᱨ ᱱᱚᱜᱼᱚᱭ ᱨᱤᱢᱤᱞ ᱫᱚ ᱨᱤᱢᱤᱞ ᱟᱠᱟᱫ, ᱪᱟᱸᱫᱚ ᱚᱰᱚᱠ ᱟᱠᱟᱱᱟ ᱱᱤᱛᱚᱜ ᱫᱚ᱾ ᱱᱤᱛᱚᱜ ᱫᱚ ᱯᱷᱟᱫᱟ ᱟᱠᱟᱫ ᱟᱭ, ᱨᱤᱢᱤᱞ ᱠᱚᱫᱚ ᱱᱤᱛᱚᱜ ᱵᱟᱹᱱᱩᱜᱼᱟ, ᱧᱤᱫᱟᱹ ᱜᱮ ᱟᱨᱦᱚᱸ ᱤᱭᱟᱹ ᱠᱷᱟᱱ ᱫᱚ ᱦᱮᱸ ᱥᱮ᱾ ᱪᱚᱞᱚ ᱱᱚᱣᱟ ᱠᱚ ᱤᱫᱤ ᱠᱟᱜ ᱱᱤᱛᱚᱜ ᱫᱚ᱾ ᱟᱨ ᱱᱚᱛᱮᱱᱟᱜ ᱞᱩᱜᱽᱲᱤ ᱦᱚᱨᱚᱜ ᱠᱮᱜᱼᱟ ᱥᱮ ᱱᱤᱛᱚᱜ, ᱟᱨ ᱱᱚᱜᱼᱚᱭ ᱱᱚᱛᱮ ᱫᱟᱨᱮ ᱠᱚᱫᱚ ᱯᱩᱨᱟᱹ ᱨᱚᱦᱚᱲ ᱪᱟᱵᱟ ᱟᱠᱟᱱᱟ ᱥᱮ, ᱱᱚᱣᱟ ᱦᱚᱸ ᱯᱩᱨᱟᱹ ᱨᱚᱦᱚᱲ ᱱᱚᱛᱮ ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱛᱟᱨᱮ ᱥᱟᱠᱟᱢ ᱧᱮᱞ ᱯᱮ ᱪᱮᱫ ᱞᱮᱠᱟ ᱧᱮᱞᱚᱜ ᱠᱟᱱᱟ, ᱯᱩᱨᱟᱹ ᱯᱟᱹᱱᱰ ᱱᱚᱜᱼᱚᱭ ᱥᱟᱠᱟᱢ ᱯᱩᱨᱟᱹ ᱤᱭᱟᱹ ᱪᱟᱵᱟᱭᱮᱱᱟ᱾ ᱟᱨ ᱦᱚᱞᱟᱭ ᱫᱟᱜ ᱠᱮᱫ ᱛᱮ ᱥᱮ ᱟᱨ ᱦᱮᱡ ᱛᱚᱨᱟ ᱫᱟᱜ ᱫᱩᱞᱟᱜ ᱛᱮ ᱠᱟᱹᱴᱤᱡ ᱤᱭᱟᱹ ᱫᱷᱟᱨᱟ ᱮᱱᱟ, ᱱᱚᱜᱼᱚᱭ ᱧᱩᱨ ᱮᱱᱟ, ᱱᱚᱣᱟ ᱱᱚᱰᱮ ᱛᱟᱦᱮᱸ ᱠᱟᱱᱟ, ᱧᱩᱨ ᱮᱱᱟ ᱥᱮ᱾ ᱱᱚᱛᱮᱱᱟᱜ ᱜᱩᱞᱟᱹᱵ ᱦᱚᱸ ᱯᱩᱨᱟᱹ ᱨᱚᱦᱚᱲ ᱪᱟᱵᱟ ᱟᱠᱟᱱᱟ ᱱᱚᱜᱼᱚᱭ᱾ ᱱᱤᱛᱚᱜ ᱫᱟᱜ ᱤᱭᱟᱹ ᱵᱟᱡᱟᱜ ᱠᱟᱱᱛᱮ ᱥᱟᱜᱮᱱᱚᱜ ᱠᱟᱱᱟ ᱱᱚᱣᱟ ᱠᱚ ᱱᱚᱜᱼᱚᱭ ᱯᱩᱨᱟᱹ᱾ ᱟᱨ ᱛᱚ ᱦᱚᱲ ᱵᱟᱢ ᱛᱟᱦᱮᱱ ᱠᱷᱟᱱ ᱱᱚᱜᱼᱚ ᱱᱚᱝᱠᱟ ᱫᱟᱨᱮ ᱠᱚᱫᱚ ᱯᱩᱨᱟᱹ ᱚᱱᱛᱮ ᱜᱚᱭᱴᱷᱟ ᱠᱚ ᱯᱩᱨᱟᱹ ᱛᱟᱞᱮ ᱞᱚᱦᱚᱫ ᱪᱟᱵᱟᱭᱮᱱᱟ᱾ ᱱᱚᱛᱮ ᱱᱚᱜᱼᱚᱭ ᱯᱩᱨᱟᱹ ᱞᱚᱦᱚᱫ ᱮᱱᱟ᱾ ᱱᱚᱣᱟ ᱵᱚᱨᱟ ᱵᱟᱦᱨᱮ ᱨᱮᱜᱮ ᱞᱮ ᱫᱚᱦᱚ ᱞᱟᱜᱼᱟ ᱛᱚ ᱥᱮ, ᱵᱟᱵᱟ ᱫᱚ ᱵᱟᱭ ᱟᱫᱮᱨ ᱞᱮᱫᱟ ᱚᱱᱟ ᱞᱟᱹᱜᱤᱫ᱾ ᱥᱟᱱᱟᱢ ᱠᱚᱜᱮ ᱡᱚᱦᱟᱨ᱾ ᱟᱨ ᱛᱮᱦᱮᱧ ᱫᱚ ᱫᱚᱥᱟᱨ ᱫᱤᱱ ᱠᱟᱱᱟ ᱟᱨ ᱦᱚᱞᱟ ᱫᱚ ᱟᱹᱭᱩᱵ ᱮᱱᱟ ᱥᱮ ᱵᱷᱤᱰᱤᱭᱳ ᱵᱟᱹᱧ ᱢᱩᱪᱟᱹᱫ ᱞᱟᱜᱼᱟ᱾ ᱟᱨ ᱱᱚᱜᱼᱚᱭ ᱡᱚᱛᱚᱱᱟᱜ ᱠᱟᱹᱢᱤᱧ ᱪᱟᱵᱟ ᱠᱮᱜᱼᱟ, ᱱᱚᱛᱮ ᱯᱳᱪᱷᱟ ᱞᱟᱜᱟᱱ ᱪᱮᱛᱟᱱ᱾ ᱟᱨ ᱱᱚᱛᱮ ᱨᱮ ᱟᱫᱷᱟ ᱟᱫᱷᱟᱧ ᱜᱩᱨᱤᱡ ᱟᱠᱟᱫᱼᱟ ᱥᱮ, ᱫᱟᱜ ᱛᱮ ᱯᱩᱨᱟᱹ ᱥᱚᱨᱚ ᱵᱚᱨᱚ ᱟᱠᱟᱱᱟ, ᱮᱱᱠᱷᱟᱱ ᱜᱚᱴᱟ ᱫᱚ ᱵᱟᱝ ᱜᱩᱨᱤᱡ ᱦᱩᱭ ᱟᱠᱟᱱᱟ᱾ ᱟᱨ ᱱᱚᱛᱮ ᱨᱮ ᱱᱩᱭ ᱠᱷᱮᱞ ᱠᱟᱱᱟᱭ, ᱪᱤᱠᱟᱹ ᱠᱷᱮᱞ ᱠᱟᱱᱟᱭ? ᱭᱟ᱾ ᱠᱷᱮᱞ ᱠᱟᱱᱟᱭ᱾ ᱭᱟ᱾ ᱠᱷᱮᱞ᱾ ᱦᱮᱸ? ᱠᱷᱮᱞ᱾ ᱪᱮᱫ ᱠᱷᱮᱞᱮᱜ ᱟᱢ? ᱜᱮᱢ᱾ ᱪᱮᱫ ᱜᱮᱢ ᱠᱷᱮᱞᱮᱜᱼᱟ? ᱱᱚᱛᱮ ᱠᱚᱭᱚᱜ ᱠᱟᱛᱮ ᱨᱚᱲ ᱢᱮ᱾ ᱵᱟᱭ ᱠᱚᱭᱚᱜᱮᱜᱼᱟ ᱵᱟᱭ᱾ ᱟᱨ ᱱᱚᱰᱮᱧ ᱯᱳᱪᱷᱟ ᱞᱟᱜᱟᱱ ᱦᱮᱸ ᱥᱮ᱾ ᱟᱨ ᱯᱳᱪᱷᱟ ᱢᱟᱲᱟᱝ ᱛᱮ ᱱᱚᱣᱟ ᱠᱚᱧ ᱤᱫᱤ ᱠᱟᱜᱼᱟ, ᱦᱚᱞᱟᱱᱟᱜ ᱵᱟᱭ ᱨᱚᱦᱚᱲ ᱟᱠᱟᱱᱟ ᱦᱮᱸ ᱥᱮ᱾ ᱱᱚᱣᱟ ᱠᱚᱧ ᱛᱟᱥᱮ ᱠᱟᱜᱼᱟ ᱟᱨ ᱩᱥᱠᱮ ᱵᱟᱫ ᱤᱧ ᱯᱳᱪᱷᱟ᱾ ᱟᱨ ᱱᱚᱛᱮ ᱫᱚ ᱚᱱᱟ ᱠᱚᱫᱚ ᱱᱚᱜᱼᱚᱭ ᱚᱰᱚᱠ ᱦᱩᱭᱱᱟ, ᱮᱱᱟᱱ ᱜᱚᱴᱟ ᱞᱚᱦᱚᱫ ᱞᱮᱱᱟ ᱠᱷᱟᱡ ᱯᱩᱨᱟᱹ ᱛᱟᱥᱮ ᱠᱟᱱᱟ᱾ ᱟᱨ ᱥᱩᱴᱤ ᱠᱚᱫᱚ ᱛᱟᱞᱮ ᱯᱩᱨᱟᱹ ᱨᱚᱦᱚᱲ ᱪᱟᱵᱟ ᱟᱠᱟᱱᱟ, ᱦᱟᱲᱟᱢ ᱪᱟᱵᱟᱭᱮᱱᱟ ᱦᱮᱸ ᱥᱮ, ᱛᱚ ᱚᱠᱚᱭ ᱵᱟᱠᱚ ᱡᱚᱢ ᱦᱚᱪᱚ ᱛᱟᱥᱮ ᱞᱮᱱᱟ᱾ ᱟᱨ ᱩᱥᱠᱮ ᱵᱨᱟᱥ ᱠᱟᱛᱮ ᱡᱚᱢ ᱦᱩᱭᱩᱜᱼᱟ᱾ ᱟᱨ ᱴᱟᱭᱤᱢ ᱧᱮᱞ ᱫᱟᱲᱮᱭᱟᱜ ᱠᱟᱱᱟ ᱯᱮ ᱛᱤᱱᱟᱹᱜ ᱥᱟᱰᱮ ᱠᱟᱱᱟ, 10ᱴᱟ᱾ ᱨᱩᱴᱤ ᱟᱹᱜᱩ ᱠᱟᱜ ᱱᱚᱜᱼᱚᱭ, ᱨᱩᱴᱤ, ᱟᱞᱩ ᱥᱚᱵᱽᱡᱤ, ᱟᱞᱩ ᱥᱚᱵᱽᱡᱤ, ᱟᱞᱩ ᱵᱷᱩᱡᱤᱭᱟ, ᱟᱞᱩ ᱨᱟᱥᱮ, ᱟᱨ ᱱᱚᱛᱮ ᱨᱮ ᱱᱤᱢ ᱪᱤᱴᱠᱤ, ᱟᱨ ᱱᱚᱛᱮ ᱨᱮ ᱵᱮᱸᱜᱟᱲ᱾ ᱟᱨ ᱤᱧ ᱱᱚᱰᱮ ᱡᱚᱢ ᱞᱟᱹᱜᱤᱫ ᱢᱟᱲᱟᱝ, ᱦᱚᱞᱟ ᱵᱟᱹᱧ ᱡᱚᱢ ᱟᱠᱟᱫ, ᱥᱚᱠᱛᱚ ᱨᱮᱸᱜᱮᱡ ᱤᱧ ᱠᱟᱱᱟ ᱛᱮᱦᱮᱧ ᱫᱚ᱾ ᱟᱨ ᱱᱩᱭ ᱱᱚᱰᱮ ᱪᱤᱠᱟᱹ ᱠᱷᱮᱞ ᱠᱟᱱᱟᱭ? ᱛᱮᱦᱮᱧ ᱫᱚ ᱵᱟᱞᱮ ᱩᱢ ᱟᱠᱟᱱᱟ, ᱜᱟᱫᱷᱟ ᱞᱮ ᱛᱮᱭᱟᱨ ᱟᱠᱟᱱᱟ ᱡᱚᱛᱚ ᱦᱚᱲ᱾ ᱱᱩᱭ ᱫᱚ ᱩᱢ ᱟᱠᱟᱱᱟ, ᱱᱚᱛᱮ ᱨᱮ ᱤᱧ ᱫᱚ ᱯᱚᱞᱤᱥ ᱤᱧ ᱞᱟᱜᱟᱣᱮᱫ᱾ ᱤᱧ ᱫᱚ ᱩᱢ ᱟᱠᱟᱱᱟᱹᱧ 2 ᱵᱟᱡᱮ ᱞᱮᱠᱟ᱾ ᱟᱨ ᱩᱱᱤ ᱦᱚᱸ ᱵᱟᱭ ᱩᱢ ᱟᱠᱟᱱᱟ ᱛᱟᱦᱞᱮ᱾ ᱡᱚᱢ ᱢᱮ, ᱪᱤᱠᱟᱹᱜ ᱠᱟᱱᱟ? ᱤᱵᱷᱤᱱᱤᱝ ᱴᱟᱭᱤᱢ ᱱᱟᱥᱛᱟ ᱡᱚᱢ ᱢᱮ᱾ ᱤᱧ ᱫᱚ ᱩᱢ ᱟᱠᱟᱱᱟ᱾ ᱵᱟᱝ, ᱩᱱᱤ ᱫᱚ ᱵᱟᱭ ᱩᱢ ᱟᱠᱟᱱᱟ᱾ ᱠᱟᱱᱟᱭ ᱱᱚᱛᱮ ᱨᱮ᱾ ᱟᱨ ᱛᱷᱚᱲᱟ ᱤᱧ ᱜᱮ ᱩᱢ ᱟᱠᱟᱱᱟᱹᱧ᱾ ᱞᱟᱛᱟᱨᱟᱜ ᱫᱚ ᱞᱟᱜᱟᱣ, ᱪᱮᱛᱟᱱᱟᱜ ᱱᱚᱛᱮᱧ ᱞᱟᱜᱟᱣ, ᱪᱮᱛᱟᱱ ᱯᱟᱦᱴᱟ᱾ ᱟᱞᱮ ᱚᱲᱟᱜ ᱨᱮ ᱡᱚᱛᱚ ᱦᱚᱲ ᱠᱚ ᱜᱟᱹᱲᱭᱟᱹ ᱜᱮᱭᱟ, ᱤᱧ ᱜᱮ ᱩᱢ ᱟᱠᱟᱱᱟᱹᱧ, ᱟᱨ ᱚᱠᱚᱭ ᱦᱚᱸ ᱵᱟᱠᱚ ᱩᱢ ᱟᱠᱟᱱᱟ᱾ ᱡᱟᱹᱯᱩᱫᱮᱜᱼᱟ, ᱚᱱᱟ ᱞᱟᱹᱜᱤᱫ ᱵᱟᱞᱮ ᱩᱢᱩᱜ ᱠᱟᱱᱟ᱾ ᱟᱨ ᱡᱟᱹᱯᱩᱫᱮᱜᱼᱟ᱾ ᱡᱟᱹᱯᱩᱫ ᱠᱟᱨ ᱟᱨ ᱟᱭᱳ ᱫᱚ ᱦᱟᱱᱛᱮ ᱨᱮ᱾ ᱟᱨ ᱱᱚᱛᱮ ᱨᱮ ᱟᱭᱳ ᱜᱤᱛᱤᱡ ᱟᱠᱟᱱᱟᱭ ᱥᱮ, ᱟᱭᱳ ᱨᱩᱣᱟᱹ ᱫᱷᱟᱨᱟᱭ ᱵᱩᱡᱷᱟᱹᱣᱮᱫᱼᱟ᱾ ᱫᱤᱫᱤ, ᱚᱞ ᱟᱞᱩ ᱱᱟ᱾ ᱯᱩᱨᱟᱹ ᱩᱭᱩ ᱯᱚᱴᱚᱢ ᱠᱟᱛᱮ ᱛᱟᱞᱮ᱾ ᱚᱞ ᱱᱤ ᱦᱮ᱾ ᱴᱟᱭᱤᱢ ᱦᱩᱭᱩᱜ ᱠᱟᱱᱟ ᱠᱷᱟᱹᱴᱤ 6ᱴᱟ ᱥᱟᱰᱮ ᱠᱟᱱᱟ᱾ ᱟᱨ ᱱᱚᱜᱼᱚᱭ ᱦᱩᱭ ᱠᱟᱱᱟ ᱯᱷᱚᱞᱥ ᱞᱟᱜᱟᱣ ᱫᱚ᱾ ᱟᱨ ᱤᱧ ᱫᱚ ᱱᱚᱜᱼᱚ ᱱᱚᱝᱠᱟ ᱯᱷᱚᱞᱥ ᱞᱟᱜᱟᱣ᱾ ᱱᱚᱣᱟ ᱤᱧᱟᱹᱜ ᱠᱚᱯᱤ ᱠᱟᱱ ᱜᱮᱭᱟ ᱥᱮ, ᱯᱩᱨᱟᱱᱟ ᱠᱚᱯᱤ᱾ ᱟᱨ ᱱᱚᱛᱮ ᱨᱮ ᱥᱤᱞᱟᱹᱴ, ᱥᱤᱞᱟᱹᱴ ᱭᱟ ᱛᱚ ᱜᱟᱸᱰᱚ ᱨᱮ ᱮᱢᱟᱹᱧ ᱦᱮᱸ ᱥᱮ, ᱛᱚ ᱜᱟᱸᱰᱚ ᱵᱟᱹᱧ ᱧᱮᱞᱟ, ᱥᱤᱞᱟᱹᱴ ᱞᱟᱛᱟᱨ ᱮᱢ ᱠᱟᱛᱮ ᱮᱱᱠᱷᱟᱱ ᱞᱟᱜᱮ ᱞᱟᱜᱮ ᱞᱟᱜᱮ᱾ ᱟᱨ ᱪᱮᱛᱟᱱ ᱫᱚ ᱱᱚᱝᱠᱟ ᱥᱤᱝᱜᱮᱞ ᱥᱩᱛᱟᱹᱢ ᱛᱮ ᱥᱤᱞᱟᱹᱭ ᱟᱨ ᱞᱟᱛᱟᱨ ᱫᱚ ᱰᱚᱵᱚᱞ ᱥᱩᱛᱟᱹᱢ ᱛᱮ᱾ ᱟᱨ ᱱᱤᱛᱚᱜ 6ᱴᱟ ᱥᱟᱰᱮ ᱠᱟᱱᱟ, ᱤᱧᱟᱹᱜ ᱱᱤᱛᱚᱜ ᱫᱚ ᱠᱤᱪᱮᱱ ᱨᱮᱱᱟᱜ ᱠᱟᱹᱢᱤ ᱛᱤᱧ ᱦᱩᱭᱱᱟ᱾ ᱟᱨ ᱛᱮᱦᱮᱧᱟᱜ ᱵᱷᱤᱰᱤᱭᱳ ᱠᱚᱫᱚ ᱜᱟᱛᱮ ᱠᱚ ᱱᱤᱝᱠᱟᱹ ᱜᱮ ᱛᱟᱦᱮᱸ ᱠᱟᱱᱟ, ᱦᱟᱞᱠᱟ ᱯᱷᱩᱞᱠᱟ ᱥᱮ ᱦᱮᱸ ᱥᱮ᱾ ᱟᱨ ᱪᱚᱞᱚ ᱱᱤᱛᱚᱜ ᱫᱚ ᱤᱧᱟᱹᱜ 6ᱴᱟ ᱥᱟᱰᱮᱭᱮᱱ ᱜᱮᱭᱟ ᱥᱮ, ᱠᱤᱪᱮᱱ ᱥᱮᱫ ᱫᱚ ᱪᱟᱞᱟᱣ ᱦᱩᱭᱩᱜᱼᱟ᱾ ᱟᱨ ᱚᱱᱛᱮ ᱨᱮ ᱱᱤᱛᱚᱜ ᱫᱚ ᱤᱥᱤᱱ ᱵᱟᱥᱟᱝ ᱠᱚ ᱠᱚᱨᱟᱣ ᱦᱩᱭᱩᱜᱼᱟ᱾ ᱟᱨ